ᱥᱮᱫ ᱵᱚᱱ ᱪᱟᱞᱟᱜᱼᱟ᱾ ᱛᱮᱦᱮᱧᱟᱜ ᱵᱤᱥᱚᱭ ᱫᱚ ᱠᱟᱱ ᱛᱟᱵᱚᱱᱟ ᱵᱟᱭᱵᱮᱞ᱾ ᱵᱟᱭᱵᱮᱞ ᱫᱚ ᱪᱮᱫ ᱠᱟᱱᱟ? ᱵᱟᱭᱵᱮᱞ ᱚᱠᱟ ᱠᱷᱚᱱ ᱦᱮᱡ ᱮᱱᱟ? ᱱᱚᱣᱟ ᱠᱚ ᱵᱤᱥᱚᱭ ᱛᱮ ᱛᱮᱦᱮᱧ ᱛᱷᱚᱲᱟ ᱜᱟᱱᱤᱧ ᱞᱟᱹᱭ ᱵᱚᱱᱟ ᱠᱷᱟᱴᱚ ᱥᱚᱢᱚᱭ ᱛᱮ᱾ ᱮᱱᱛᱮ ᱟᱵᱚ ᱫᱚ ᱢᱟᱹᱥᱤ ᱨᱮᱱ ᱵᱚᱭᱦᱟ ᱢᱤᱥᱨᱟ ᱠᱚ ᱠᱟᱱᱟ ᱵᱚᱱ᱾ ᱟᱵᱚ ᱵᱟᱭᱵᱮᱞ ᱵᱟᱰᱟᱭ ᱨᱮᱭᱟᱜ ᱟᱹᱰᱤ ᱞᱟᱹᱠᱛᱤ ᱢᱮᱱᱟᱜ ᱛᱟᱵᱚᱱᱟ, ᱡᱟᱹᱨᱩᱲ ᱢᱮᱱᱟᱜ ᱛᱟᱵᱚᱱᱟ᱾ ᱦᱩᱭ ᱫᱟᱲᱮᱭᱟᱜᱼᱟ ᱟᱭᱢᱟ ᱯᱟᱥᱴᱚᱨ ᱠᱚ ᱴᱷᱮᱱ ᱠᱷᱚᱱ ᱯᱮ ᱟᱸᱡᱚᱢ ᱵᱟᱲᱟ ᱟᱠᱟᱜᱼᱟ ᱡᱮ ᱵᱟᱭᱵᱮᱞ ᱫᱚ ᱪᱮᱫ ᱠᱟᱱᱟ ᱢᱮᱱ ᱠᱟᱛᱮ, ᱢᱮᱱᱠᱷᱟᱱ ᱛᱮᱦᱮᱧ ᱟᱯᱮ ᱠᱚ ᱛᱟᱞᱟᱨᱮ ᱤᱧ ᱯᱷᱟᱭᱞᱟᱣ ᱛᱮ ᱞᱟᱹᱭ ᱵᱚᱱᱤᱧ ᱠᱷᱚᱡᱽ ᱠᱟᱱᱟ᱾ ᱟᱫᱚ ᱫᱮᱞᱟᱧ ᱞᱟᱹᱭ ᱵᱚᱱᱟ, ᱵᱚᱱ ᱟᱸᱡᱚᱢ ᱢᱟ᱾ ᱛᱚᱵᱮ ᱵᱟᱭᱵᱮᱞ, ᱚᱠᱟᱴᱟᱜ ᱫᱚ ᱤᱝᱞᱤᱥ ᱛᱮᱠᱚ ᱢᱮᱛᱟᱜ ᱠᱟᱱ ᱵᱟᱭᱵᱮᱞ, BIBLE, ᱱᱚᱣᱟ ᱫᱚ ᱚᱠᱟ ᱠᱷᱚᱱ ᱦᱮᱡ ᱮᱱᱟ ᱯᱟᱹᱦᱤᱞ ᱛᱮ? ᱱᱚᱣᱟ ᱣᱟᱨᱰ ᱚᱠᱟᱴᱟᱜ ᱫᱚ ᱵᱟᱭᱵᱮᱞ ᱠᱚ ᱢᱮᱛᱟᱜ ᱠᱟᱱ, ᱱᱚᱣᱟ ᱫᱚ ᱚᱠᱟ ᱠᱷᱚᱱ ᱦᱮᱡ ᱮᱱᱟ? BIBLE, ᱱᱚᱣᱟ ᱫᱚ ᱞᱮᱴᱤᱱ ᱵᱷᱟᱥᱟ ᱥᱮ ᱞᱮᱴᱤᱱ ᱣᱟᱨᱰ ᱵᱤᱵᱽᱞᱤᱭᱟ ᱠᱷᱚᱱ ᱦᱮᱡ ᱟᱠᱟᱱᱟ, ᱚᱱᱟ ᱠᱷᱚᱱ ᱛᱚᱨᱡᱚᱢᱟᱣ ᱠᱟᱱᱟ ᱟᱨ ᱵᱟᱭᱵᱮᱞ ᱛᱮᱦᱮᱧ ᱚᱱᱟ ᱵᱚᱱ ᱢᱮᱛᱟᱜ ᱠᱟᱱᱟ᱾ ᱦᱚᱲ ᱛᱮᱫᱚ ᱥᱚᱥᱛᱚᱨ ᱵᱚᱱ ᱢᱮᱛᱟᱜᱼᱟ, ᱤᱝᱞᱤᱥ ᱛᱮ ᱵᱟᱭᱵᱮᱞ᱾ ᱟᱫᱚ ᱟᱭᱢᱟ ᱦᱚᱲ ᱜᱮ ᱵᱟᱭᱵᱮᱞ ᱠᱚ ᱢᱮᱱᱟ᱾ ᱟᱫᱚ ᱱᱚᱣᱟ ᱵᱟᱭᱵᱮᱞ ᱫᱚ ᱵᱟᱨ ᱦᱟᱹᱴᱤᱧ ᱨᱮ ᱦᱟᱹᱴᱤᱧ ᱟᱠᱟᱱᱟ, ᱢᱟᱨᱮ ᱱᱤᱭᱚᱢ ᱟᱨ ᱱᱟᱣᱟ ᱱᱤᱭᱚᱢ᱾ ᱢᱟᱨᱮ ᱱᱤᱭᱚᱢ ᱨᱮᱫᱚ 39 ᱯᱩᱛᱷᱤ ᱢᱮᱱᱟᱜᱼᱟ ᱟᱨ ᱱᱟᱣᱟ ᱱᱤᱭᱚᱢ ᱨᱮᱫᱚ 27 ᱴᱤ ᱯᱩᱛᱷᱤ ᱢᱮᱱᱟᱜᱼᱟ᱾ ᱵᱟᱱᱟᱨ ᱢᱤᱞᱟᱹᱣ ᱠᱟᱛᱮ 66 ᱯᱩᱛᱷᱤ ᱦᱩᱭᱩᱜ ᱠᱟᱱᱟ ᱟᱨ ᱚᱱᱟ ᱠᱚ ᱢᱮᱛᱟᱜ ᱠᱟᱱᱟ ᱵᱟᱭᱵᱮᱞ ᱫᱚ᱾ ᱛᱚᱵᱮ ᱵᱚᱭᱦᱟ ᱢᱤᱥᱨᱟ ᱠᱚ, ᱢᱟᱨᱮ ᱱᱤᱭᱚᱢ ᱫᱚ ᱤᱵᱨᱤ ᱵᱷᱟᱥᱟ ᱛᱮ ᱚᱞ ᱞᱮᱱᱟ ᱟᱹᱰᱤ ᱯᱟᱹᱦᱤᱞ ᱨᱮ, ᱟᱥᱮᱯᱟᱥᱮ 165 BC, ᱡᱤᱥᱩ ᱢᱟᱹᱥᱤ ᱡᱟᱱᱟᱢ ᱞᱟᱦᱟ 165 BC ᱟᱥᱮᱯᱟᱥᱮ ᱨᱮ ᱱᱚᱣᱟ ᱫᱚ ᱚᱞ ᱞᱮᱱᱟ᱾ ᱟᱨ ᱤᱥᱥᱚᱨ ᱨᱮᱱ ᱥᱚᱱᱚᱛ ᱦᱚᱲ ᱠᱚ, ᱥᱚᱱᱚᱛ ᱡᱤᱣᱟᱜ ᱥᱟᱨᱵᱚᱨᱟᱣ ᱥᱮᱫ ᱞᱮᱠᱟᱛᱮ ᱚᱱᱟ ᱫᱚᱠᱚ ᱚᱞ ᱞᱮᱫᱟ᱾ ᱟᱨ ᱚᱱᱟ ᱫᱚ ᱤᱥᱥᱚᱨᱟᱜ ᱡᱤᱣᱮᱫ ᱠᱟᱛᱷᱟ ᱠᱚ ᱠᱟᱱᱟ᱾ ᱟᱨ ᱢᱟᱨᱮ ᱱᱤᱭᱚᱢ ᱯᱩᱛᱷᱤ ᱫᱚ ᱢᱚᱬᱮ ᱜᱚᱴᱮᱱ ᱵᱷᱟᱜᱽ ᱨᱮ ᱵᱷᱟᱜᱽ ᱟᱠᱟᱱᱟ᱾ ᱟᱨ ᱚᱱᱟ ᱛᱮᱦᱮᱧ ᱤᱧ ᱵᱷᱟᱸᱜᱟᱣ ᱵᱚᱱᱟ, ᱞᱟᱹᱭ ᱵᱚᱱᱟᱹᱧ ᱡᱮᱢᱚᱱ ᱫᱤᱥᱟᱹ ᱫᱚᱦᱚ ᱠᱟᱛᱟ ᱵᱚᱱ ᱯᱮ᱾ ᱢᱟᱨᱮ ᱱᱤᱭᱚᱢ ᱯᱩᱛᱷᱤ ᱢᱚᱬᱮ ᱵᱷᱟᱜᱽ᱾ ᱯᱟᱹᱦᱤᱞᱟᱜ ᱵᱷᱟᱜᱽ ᱫᱚ ᱟᱹᱱ ᱨᱮᱭᱟᱜ ᱯᱩᱛᱷᱤ ᱠᱚ ᱢᱮᱛᱟᱜ ᱠᱟᱱᱟ᱾ ᱟᱨ ᱟᱹᱱ ᱨᱮᱭᱟᱜ ᱯᱩᱛᱷᱤ ᱠᱚᱫᱚ ᱦᱩᱭᱩᱜ ᱠᱟᱱᱟ ᱡᱮᱱᱮᱥᱤᱥ, ᱮᱠᱥᱳᱰᱟᱥ, ᱞᱤᱵᱤᱴᱤᱠᱩᱥ, ᱱᱩᱢᱮᱨᱤ ᱟᱨ ᱰᱤᱴᱨᱳᱱᱚᱢᱤ᱾ ᱱᱚᱣᱟ ᱢᱚᱬᱮ ᱜᱚᱴᱮᱱ ᱯᱩᱛᱷᱤ ᱫᱚ ᱢᱳᱥᱮ ᱦᱚᱛᱮᱛᱮ ᱚᱞ ᱞᱮᱱᱟ ᱟᱨ ᱚᱱᱟ ᱫᱚᱠᱚ ᱢᱮᱛᱟᱜ ᱠᱟᱱᱟ ᱟᱹᱱ ᱨᱮᱭᱟᱜ ᱯᱩᱛᱷᱤ, ᱛᱳᱨᱟ ᱚᱠᱟᱴᱟᱜ ᱠᱚ ᱢᱮᱛᱟᱜ ᱠᱟᱱ᱾ ᱤᱱᱟᱹ ᱠᱟᱛᱮ ᱵᱚᱱ ᱧᱟᱢᱮᱫ ᱠᱟᱱᱟ ᱤᱛᱤᱦᱟᱥ ᱯᱩᱛᱷᱤ᱾ ᱤᱛᱤᱦᱟᱥ ᱯᱩᱛᱷᱤ ᱠᱚᱫᱚ ᱦᱩᱭᱩᱜ ᱠᱟᱱᱟ ᱡᱩᱥᱩᱣᱟᱹ, ᱵᱤᱪᱟᱹᱨ ᱠᱚ, ᱨᱩᱛ, ᱯᱟᱹᱦᱤᱞ ᱥᱟᱢᱩᱭᱮᱞ, ᱫᱚᱥᱟᱨ ᱥᱟᱢᱩᱭᱮᱞ, ᱯᱟᱹᱦᱤᱞ ᱨᱟᱡᱽ ᱠᱚ, ᱫᱚᱥᱟᱨ ᱨᱟᱡᱽ ᱠᱚ, ᱟᱨ ᱯᱟᱹᱦᱤᱞ ᱵᱤᱵᱚᱨᱚᱱ, ᱫᱚᱥᱟᱨ ᱵᱤᱵᱚᱨᱚᱱ, ᱮᱡᱽᱨᱟ, ᱱᱮᱦᱮᱢᱤᱭᱟᱹ ᱟᱨ ᱮᱥᱛᱮᱨ᱾ ᱱᱚᱣᱟ ᱠᱚᱫᱚ ᱤᱛᱤᱦᱟᱥ ᱯᱩᱛᱷᱤ ᱠᱚ ᱢᱮᱛᱟᱜ ᱠᱟᱱᱟ᱾ ᱤᱱᱟᱹ ᱠᱟᱛᱮ ᱵᱚᱱ ᱧᱟᱢᱮᱫ ᱠᱟᱱᱟ ᱚᱱᱚᱬᱦᱮ ᱯᱩᱛᱷᱤ, ᱡᱚᱵ, ᱥᱮᱨᱮᱧ ᱠᱚ, ᱠᱟᱹᱦᱛᱩᱠ ᱠᱚ, ᱯᱚᱯᱚᱨᱪᱟᱨ ᱠᱚ ᱟᱨ ᱥᱚᱨᱚᱥ ᱥᱮᱨᱮᱧ᱾ ᱱᱚᱣᱟ ᱠᱚᱫᱚ ᱚᱱᱚᱬᱦᱮ ᱯᱩᱛᱷᱤ ᱠᱟᱱᱟ, ᱫᱤᱥᱟᱹ ᱠᱟᱛᱟ ᱵᱚᱱ ᱯᱮ᱾ ᱤᱱᱟᱹ ᱠᱟᱛᱮ ᱵᱚᱱ ᱧᱟᱢᱮᱫ ᱠᱟᱱᱟ ᱱᱟᱯᱲᱟᱜ ᱱᱟᱹᱵᱤ ᱠᱚᱣᱟᱜ ᱯᱩᱛᱷᱤ᱾ ᱱᱟᱯᱲᱟᱜ ᱱᱟᱹᱵᱤ ᱯᱩᱛᱷᱤ, ᱚᱱᱟ ᱠᱚᱫᱚ ᱦᱩᱭᱩᱜ ᱠᱟᱱᱟ ᱡᱮᱥᱟᱭᱟ, ᱡᱮᱨᱮᱢᱤᱭᱟᱹ, ᱨᱟᱜ ᱡᱚᱝ, ᱡᱮᱦᱮᱥᱠᱮᱞ ᱟᱨ ᱫᱟᱱᱤᱭᱮᱞ᱾ ᱤᱱᱟᱹ ᱠᱟᱛᱮ ᱵᱚᱱ ᱧᱟᱢᱮᱫ ᱠᱟᱱᱟ ᱦᱩᱰᱤᱧ ᱱᱟᱹᱵᱤ ᱯᱩᱛᱷᱤ᱾ ᱚᱱᱟ ᱦᱩᱰᱤᱧ ᱱᱟᱹᱵᱤ ᱯᱩᱛᱷᱤ ᱠᱚᱫᱚ ᱦᱩᱭᱩᱜ ᱠᱟᱱᱟ ᱦᱚᱥᱮ, ᱡᱚᱭᱮᱞ, ᱟᱢᱚᱥ, ᱚᱵᱟᱫᱤᱭᱟᱹ, ᱡᱳᱱᱟ, ᱢᱤᱠᱟᱹ, ᱱᱟᱦᱩᱢ, ᱦᱟᱵᱟᱠᱩᱠ, ᱥᱟᱯᱷᱟᱱᱤᱭᱟᱹ, ᱦᱟᱜᱟᱭ, ᱥᱟᱠᱟᱨᱤᱭᱟᱹ ᱟᱨ ᱢᱟᱞᱟᱠᱤ᱾ ᱢᱟᱨᱮ ᱱᱤᱭᱚᱢ ᱯᱩᱛᱷᱤ ᱫᱚ ᱱᱚᱣᱟ ᱫᱷᱟᱹᱨᱛᱤ ᱥᱤᱨᱡᱟᱹᱣᱮᱱ ᱨᱮᱭᱟᱜ ᱠᱟᱹᱦᱱᱤ ᱠᱷᱚᱱ ᱮᱦᱚᱵ ᱠᱟᱛᱮ ᱢᱟᱞᱟᱠᱤ ᱯᱩᱛᱷᱤ, ᱚᱠᱟ ᱫᱚ ᱤᱥᱨᱟᱭᱮᱞ ᱦᱚᱲ ᱠᱚ ᱜᱩᱞᱟᱢᱤ ᱠᱚ ᱛᱟᱦᱮᱸ ᱠᱟᱱ, ᱚᱸᱰᱮ ᱠᱷᱚᱱ ᱨᱩᱣᱟᱹᱲ ᱦᱮᱡ ᱠᱟᱛᱮ ᱩᱱᱠᱩ ᱠᱚ ᱵᱟᱥᱟᱣ ᱨᱩᱣᱟᱹᱲᱮᱱ ᱨᱮᱭᱟᱜ ᱠᱟᱹᱦᱱᱤ ᱨᱮ ᱢᱩᱪᱟᱹᱫᱚᱜ ᱠᱟᱱᱟ, ᱚᱠᱟ ᱫᱚ ᱢᱟᱞᱟᱠᱤ ᱯᱩᱛᱷᱤ ᱨᱮ ᱧᱟᱢᱚᱜ ᱠᱟᱱ᱾ ᱛᱚ ᱱᱚᱜᱼᱚ ᱱᱚᱣᱟ ᱠᱚ ᱠᱟᱱᱟ ᱢᱟᱨᱮ ᱱᱤᱭᱚᱢ ᱯᱩᱛᱷᱤ ᱫᱚ᱾ ᱢᱚᱬᱮ ᱜᱚᱴᱮᱱ ᱵᱷᱟᱜᱽ ᱨᱮ ᱵᱷᱟᱜᱽ ᱟᱠᱟᱱ᱾ ᱛᱚ ᱫᱮᱞᱟ ᱱᱤᱛᱚᱜ ᱵᱚᱱ ᱧᱮᱞᱟ ᱱᱟᱣᱟ ᱱᱤᱭᱚᱢ ᱯᱩᱛᱷᱤ᱾ ᱱᱟᱣᱟ ᱱᱤᱭᱚᱢ ᱯᱩᱛᱷᱤ ᱫᱚ ᱯᱟᱹᱦᱤᱞ ᱛᱮ ᱡᱩᱱᱟᱱᱤ ᱵᱷᱟᱥᱟ ᱛᱮ ᱚᱞ ᱞᱮᱱᱟ ᱟᱨ ᱚᱱᱟ ᱨᱮᱫᱚ 27ᱴᱤ ᱯᱩᱛᱷᱤ ᱧᱟᱢᱚᱜ ᱠᱟᱱᱟ᱾ ᱟᱨ ᱚᱱᱟ ᱫᱚ 95 AD ᱟᱥᱯᱟᱥ, ᱯᱟᱹᱦᱤᱞ ᱥᱮᱱᱪᱩᱨᱤ ᱠᱚ ᱢᱮᱛᱟᱜ ᱠᱟᱱ, ᱤᱱᱟᱹ ᱟᱥᱯᱟᱥ ᱨᱮ ᱚᱱᱟ ᱫᱚ ᱚᱞ ᱞᱮᱱᱟ᱾ ᱤᱥᱚᱨ ᱨᱮᱱ 40 ᱡᱚᱱ ᱦᱚᱲ ᱚᱱᱟ ᱫᱚᱠᱚ ᱚᱞ ᱞᱮᱫᱟ᱾ ᱤᱥᱚᱨ ᱨᱮᱱ ᱥᱚᱱᱚᱛ ᱡᱤᱣᱤ ᱥᱟᱨᱵᱟᱨᱟᱣ ᱞᱮᱫ ᱠᱚᱣᱟᱭ, ᱨᱚᱲ ᱦᱚᱪᱚ ᱞᱮᱫ ᱠᱚᱣᱟᱭ, ᱟᱨ ᱚᱱᱟ ᱞᱮᱠᱟᱛᱮ ᱩᱱᱠᱩ ᱫᱚᱠᱚ ᱨᱚᱲ ᱞᱮᱫᱟ ᱥᱮᱠᱚ ᱚᱞ ᱞᱮᱫᱟ᱾ ᱛᱚᱥᱟᱨ ᱯᱟᱛᱨᱟᱥ 1 ᱨᱮᱭᱟᱜ 21 ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢᱟ᱾ ᱟᱨ ᱫᱚᱥᱟᱨ ᱛᱤᱢᱚᱛᱷᱤ 3 ᱨᱮᱭᱟᱜ 16-17 ᱨᱮᱵᱚᱱ ᱯᱟᱲᱦᱟᱣ ᱞᱮᱠᱷᱟᱱ ᱚᱸᱰᱮ ᱦᱚᱸ ᱤᱱᱟᱹ ᱠᱟᱛᱷᱟ ᱜᱮ ᱨᱚᱲᱮᱫ ᱠᱟᱱᱟ ᱡᱮ ᱤᱥᱚᱨ ᱮᱥᱮᱨ ᱛᱮᱭᱟᱜ ᱠᱟᱛᱷᱟ ᱠᱟᱱᱟ ᱥᱮ ᱤᱥᱚᱨ ᱮᱥᱮᱨ ᱛᱮ ᱩᱱᱠᱩ ᱫᱚᱠᱚ ᱚᱞ ᱞᱮᱫᱟ ᱢᱮᱱᱛᱮ᱾ ᱛᱚᱵᱮ ᱵᱚᱭᱦᱟ ᱟᱨ ᱢᱤᱥᱨᱟ ᱠᱚ, ᱱᱟᱣᱟ ᱱᱤᱭᱚᱢ ᱯᱩᱛᱷᱤ ᱫᱚ ᱯᱩᱱ ᱦᱟᱹᱴᱤᱧ ᱨᱮ ᱦᱟᱹᱴᱤᱧ ᱟᱠᱟᱱᱟ᱾ ᱢᱟᱨᱮ ᱱᱤᱭᱚᱢ ᱞᱮᱠᱟᱜᱮ, ᱢᱟᱨᱮ ᱱᱤᱭᱚᱢ ᱫᱚ ᱢᱚᱬᱮ ᱦᱟᱹᱴᱤᱧ ᱨᱮ ᱦᱟᱹᱴᱤᱧ ᱞᱮᱱᱟ, ᱢᱮᱱᱠᱷᱟᱱ ᱱᱟᱣᱟ ᱱᱤᱭᱚᱢ ᱫᱚ ᱯᱩᱱᱟᱜ ᱦᱟᱹᱴᱤᱧ ᱨᱮᱵᱚᱱ ᱧᱟᱢᱮᱫ ᱠᱟᱱᱟ᱾ ᱟᱨ ᱚᱱᱟ ᱠᱚᱫᱚ ᱦᱩᱭᱩᱜ ᱠᱟᱱᱟ ᱱᱚᱝᱠᱟ ᱞᱮᱠᱟ, ᱯᱟᱹᱦᱤᱞ ᱦᱟᱹᱴᱤᱧ ᱫᱚ ᱵᱷᱟᱜᱮ ᱥᱚᱢᱵᱟᱫ, ᱚᱠᱟᱴᱟᱜ ᱫᱚ ᱢᱟᱛᱷᱟᱭ, ᱢᱟᱨᱠ, ᱞᱩᱠ, ᱡᱚᱦᱚᱱ, ᱱᱚᱣᱟ ᱫᱚ ᱦᱩᱭᱩᱜ ᱠᱟᱱᱟ ᱵᱷᱟᱜᱮ ᱥᱚᱢᱵᱟᱫ ᱠᱟᱛᱷᱟ, ᱡᱤᱥᱩ ᱢᱟᱹᱥᱤᱭᱟᱜ ᱡᱤᱵᱚᱱ ᱨᱮᱭᱟᱜ ᱠᱟᱹᱦᱱᱤ ᱠᱚ, ᱪᱮᱫ ᱠᱚ ᱦᱟᱦᱟᱲᱟ ᱠᱟᱹᱢᱤ ᱠᱟᱹᱢᱤ ᱞᱮᱫᱟ, ᱚᱱᱟ ᱠᱚ ᱵᱤᱥᱚᱭ ᱛᱮᱵᱚᱱ ᱧᱟᱢᱮᱫ ᱠᱟᱱᱟ᱾ ᱫᱚᱥᱟᱨ ᱛᱮᱵᱚᱱ ᱧᱟᱢᱮᱫ ᱠᱟᱱᱟ ᱤᱛᱤᱦᱟᱥ ᱯᱩᱛᱷᱤ, ᱟᱨ ᱚᱱᱟ ᱫᱚ ᱠᱟᱱᱟ ᱟᱯᱚᱥ ᱠᱟᱹᱢᱤ ᱯᱩᱛᱷᱤ᱾ ᱟᱯᱚᱥ ᱠᱟᱹᱢᱤ ᱯᱩᱛᱷᱤ ᱨᱮᱵᱚᱱ ᱯᱟᱲᱦᱟᱣ ᱞᱮᱠᱷᱟᱱ ᱚᱱᱟ ᱠᱚ ᱤᱛᱤᱦᱟᱥ ᱵᱚᱱ ᱧᱟᱢᱮᱫ ᱠᱟᱱᱟ ᱡᱮ ᱪᱮᱫ ᱞᱮᱠᱟ ᱡᱤᱥᱩ ᱢᱟᱹᱥᱤ ᱨᱮᱱ ᱪᱮᱞᱟ ᱠᱚᱫᱚ ᱥᱚᱱᱚᱛ ᱡᱤᱣᱤ ᱠᱚ ᱧᱟᱢ ᱠᱮᱫᱮᱭᱟ ᱟᱨ ᱯᱟᱹᱦᱤᱞ ᱠᱷᱨᱤᱥᱴᱟᱱ ᱠᱚ ᱧᱩᱢᱮᱱᱟ ᱟᱨ ᱯᱟᱹᱦᱤᱞ ᱠᱟᱹᱞᱤᱥᱤᱭᱟᱹ ᱠᱚᱠᱚ ᱵᱮᱱᱟᱣ ᱨᱟᱠᱟᱵ ᱠᱮᱫᱟ ᱟᱨ ᱮᱢᱟᱱ ᱛᱮᱭᱟᱜ ᱤᱛᱤᱦᱟᱥ ᱠᱚᱵᱚᱱ ᱪᱮᱫ ᱮᱫ ᱠᱟᱱᱟ ᱥᱮᱵᱚᱱ ᱧᱟᱢ ᱮᱫᱟ ᱚᱱᱟᱨᱮ᱾ ᱤᱱᱟᱹ ᱠᱟᱛᱮᱫ ᱵᱚᱱ ᱧᱟᱢᱮᱫ ᱠᱟᱱᱟ ᱪᱤᱴᱷᱤ ᱯᱩᱛᱷᱤ᱾ ᱪᱤᱴᱷᱤ ᱠᱚ ᱯᱩᱛᱷᱤ, ᱪᱤᱴᱷᱤ ᱠᱚ ᱯᱩᱛᱷᱤ ᱚᱠᱚᱭ ᱫᱚ ᱯᱳᱞ ᱚᱯᱚᱥᱛᱚᱞᱮ ᱚᱞ ᱞᱮᱫ, ᱠᱟᱹᱞᱤᱥᱤᱭᱟ ᱨᱮᱱ ᱠᱚ ᱞᱟᱹᱜᱤᱫ, ᱚᱱᱟ ᱠᱚ ᱯᱩᱛᱷᱤ ᱵᱚᱱ ᱧᱟᱢᱮᱫ ᱠᱟᱱᱟ᱾ ᱟᱨ ᱚᱱᱟ ᱠᱚᱫᱚ ᱦᱩᱭᱩᱜ ᱠᱟᱱᱟ ᱨᱳᱢᱤ, ᱯᱟᱹᱦᱤᱞ ᱠᱚᱨᱚᱱᱛᱷᱤ, ᱫᱚᱥᱟᱨ ᱠᱚᱨᱚᱱᱛᱷᱤ, ᱜᱟᱞᱟᱛᱤ, ᱤᱯᱷᱤᱥᱤ, ᱯᱷᱤᱞᱤᱯᱤ, ᱠᱚᱞᱚᱥᱤ, ᱟᱨ ᱯᱟᱹᱦᱤᱞ ᱛᱷᱮᱥᱞᱳᱱᱤ, ᱫᱚᱥᱟᱨ ᱛᱷᱮᱥᱞᱳᱱᱤ, ᱯᱟᱹᱦᱤᱞ ᱛᱤᱢᱚᱛᱷᱤ, ᱫᱚᱥᱟᱨ ᱛᱤᱢᱚᱛᱷᱤ, ᱛᱤᱛᱩᱥ, ᱯᱷᱤᱞᱤᱢᱚᱱ, ᱤᱵᱨᱤ ᱠᱚ, ᱟᱨ ᱡᱟᱠᱚᱵ ᱟᱜ ᱯᱩᱛᱷᱤ, ᱯᱟᱹᱦᱤᱞ ᱯᱟᱛᱨᱟᱥ, ᱫᱚᱥᱟᱨ ᱯᱟᱛᱨᱟᱥ, ᱯᱟᱹᱦᱤᱞ ᱡᱚᱦᱚᱱ, ᱫᱚᱥᱟᱨ ᱡᱚᱦᱚᱱ, ᱛᱮᱥᱟᱨ ᱡᱚᱦᱚᱱ ᱟᱨ ᱡᱤᱦᱳᱫᱤᱭᱟᱜ ᱯᱩᱛᱷᱤ᱾ ᱱᱚᱣᱟ ᱠᱚᱫᱚ ᱪᱤᱴᱷᱤ ᱯᱩᱛᱷᱤ ᱠᱚ ᱢᱮᱛᱟᱜ ᱠᱟᱱᱟ᱾ ᱱᱚᱣᱟ ᱠᱚᱨᱮᱱ ᱚᱞᱚᱜᱤᱡ ᱫᱚ ᱠᱟᱱᱟᱭ ᱯᱚᱞ ᱚᱯᱚᱥᱛᱚᱞ᱾ ᱩᱱᱤ ᱱᱚᱣᱟ ᱠᱚ ᱯᱩᱛᱷᱤ ᱫᱚᱭ ᱚᱞ ᱞᱟᱜᱼᱟ᱾ ᱟᱨ ᱤᱱᱟᱹ ᱠᱟᱛᱮ ᱵᱚᱱ ᱧᱟᱢᱮᱫ ᱠᱟᱱᱟ, ᱢᱩᱪᱟᱹᱫ ᱨᱮᱫᱚ ᱵᱚᱱ ᱧᱟᱢᱮᱫ ᱠᱟᱱᱟ ᱱᱟᱹᱵᱤ ᱯᱩᱛᱷᱤ᱾ ᱟᱨ ᱚᱱᱟ ᱱᱟᱹᱵᱤ ᱯᱩᱛᱷᱤ ᱫᱚ ᱠᱟᱱᱟ ᱱᱟᱣᱟ ᱱᱤᱭᱚᱢ ᱯᱩᱛᱷᱤ ᱨᱮᱭᱟᱜ ᱢᱩᱪᱟᱹᱫ ᱯᱩᱛᱷᱤ, ᱡᱚᱦᱚᱱ ᱥᱚᱫᱚᱨ ᱯᱩᱛᱷᱤ, ᱡᱚᱛᱚ ᱦᱚᱲ ᱵᱚᱱ ᱵᱟᱰᱟᱭ ᱜᱮᱭᱟ᱾ ᱛᱚ ᱱᱚᱜᱼᱚ ᱱᱚᱝᱠᱟᱛᱮ ᱥᱚᱥᱛᱚᱨ ᱫᱚ ᱟᱭᱢᱟ ᱯᱩᱛᱷᱤ ᱛᱮ ᱪᱤᱠᱟᱣ ᱠᱟᱱᱟ, ᱛᱚᱨᱡᱚᱢᱟᱣ ᱠᱟᱱᱟ᱾ ᱟᱨ ᱚᱱᱟ ᱤᱭᱟᱹ ᱛᱮᱜᱮ ᱵᱟᱭᱵᱮᱞ ᱫᱚᱠᱚ ᱢᱮᱛᱟᱜᱼᱟ ᱛᱚᱨᱡᱚᱢᱟ ᱯᱩᱛᱷᱤ᱾ ᱮᱱᱛᱮ ᱯᱟᱹᱦᱤᱞ ᱛᱮ ᱮᱛᱚᱦᱚᱵ ᱨᱮ ᱵᱟᱭᱵᱮᱞ ᱫᱚ ᱠᱷᱟᱴᱚ ᱠᱷᱟᱴᱚ ᱩᱸᱴ ᱦᱟᱨᱛᱟ, ᱥᱟᱫᱚᱢ ᱦᱟᱨᱛᱟ ᱮᱢᱟᱱ ᱠᱚᱨᱮ ᱱᱚᱣᱟ ᱫᱚ ᱚᱞ ᱞᱮᱱᱟ᱾ ᱟᱨ ᱚᱱᱟᱜᱮ ᱚᱴᱟᱜ ᱠᱟᱛᱮ ᱩᱱᱠᱩ ᱫᱚᱠᱚ ᱯᱟᱲᱦᱟᱣᱮᱫ ᱛᱟᱦᱮᱱᱟ᱾ ᱮᱱᱛᱮ ᱩᱱ ᱥᱚᱢᱚᱭ ᱫᱚ ᱵᱟᱭᱵᱮᱞ ᱵᱟᱝ ᱵᱮᱱᱟᱣ ᱟᱠᱟᱱ ᱛᱟᱦᱮᱱᱟ᱾ ᱥᱟᱹᱫᱩᱠᱤ ᱯᱷᱟᱹᱨᱤᱥᱤ ᱠᱚᱫᱚ ᱡᱤᱥᱩ ᱛᱟᱭᱚᱢ ᱛᱟᱭᱚᱢ ᱛᱮ ᱚᱱᱟ ᱜᱚᱬᱦᱮ ᱯᱩᱛᱷᱤ ᱥᱟᱵ ᱠᱟᱛᱮ ᱠᱚ ᱫᱟᱬᱟᱱ ᱠᱟᱱ ᱛᱟᱦᱮᱱᱟ᱾ ᱟᱨ ᱚᱠᱟᱨᱮ ᱡᱟᱹᱨᱩᱲ ᱠᱚᱣᱟ ᱚᱸᱰᱮ ᱚᱴᱟᱜ ᱠᱟᱛᱮ ᱚᱱᱟ ᱫᱚᱠᱚ ᱧᱮᱞᱟ᱾ ᱟᱨᱦᱚᱸ ᱡᱩᱫᱤ ᱚᱱᱟ ᱠᱟᱹᱦᱱᱤ ᱵᱚᱱ ᱫᱤᱥᱟᱹᱭᱮᱫ ᱠᱟᱱ ᱠᱷᱟᱱ, ᱚᱠᱟ ᱨᱮᱫᱚ ᱡᱤᱥᱩ ᱢᱟᱹᱥᱤ ᱡᱤᱨᱟᱹᱜ ᱢᱟᱦᱟ ᱫᱤᱱ ᱨᱮ ᱜᱤᱨᱡᱟᱹ ᱚᱲᱟᱜ ᱛᱮ ᱵᱚᱞᱚᱭᱮᱱᱟ ᱟᱨ ᱚᱸᱰᱮ ᱩᱱᱤ ᱫᱚ ᱚᱱᱟ ᱜᱚᱬᱦᱮ ᱯᱩᱛᱷᱤᱭ ᱚᱴᱟᱜ ᱠᱮᱫᱟ ᱟᱨ ᱡᱮᱥᱟᱭᱟ ᱯᱩᱛᱷᱤ ᱠᱷᱚᱱᱮ ᱯᱟᱲᱦᱟᱣ ᱠᱮᱫᱟ, ᱡᱩᱫᱤ ᱵᱚᱱ ᱫᱤᱥᱟᱹᱭᱮᱫ ᱠᱟᱱ ᱠᱷᱟᱱ᱾ ᱛᱚ ᱱᱚᱜᱼᱚ ᱱᱚᱝᱠᱟᱛᱮ ᱡᱮ ᱥᱚᱥᱛᱚᱨ ᱫᱚ ᱜᱚᱬᱦᱮ ᱯᱩᱛᱷᱤ ᱨᱮ ᱯᱟᱹᱦᱤᱞ ᱛᱮ ᱚᱞ ᱟᱠᱟᱱ ᱛᱟᱦᱮᱸ ᱠᱟᱱᱟ᱾ ᱟᱫᱚ ᱤᱥᱥᱚᱨ ᱨᱮᱱ ᱦᱚᱲ ᱠᱚᱫᱚ ᱱᱚᱣᱟ ᱫᱚᱠᱚ ᱡᱟᱣᱨᱟ ᱠᱮᱫᱟ, ᱛᱟᱭᱚᱢ ᱛᱮ ᱵᱟᱭᱵᱮᱞ ᱠᱚ ᱵᱮᱱᱟᱣ ᱠᱮᱫᱟ᱾ ᱟᱨ ᱤᱱᱟᱹ ᱵᱟᱭᱵᱮᱞ ᱜᱮ ᱛᱮᱦᱮᱧ ᱟᱵᱚ ᱵᱚᱱ ᱯᱟᱲᱦᱟᱣᱮᱫ ᱠᱟᱱᱟ, ᱵᱚᱭᱦᱟ ᱟᱨ ᱢᱤᱥᱨᱟ ᱠᱚ᱾ ᱜᱚᱴᱟ ᱫᱷᱟᱹᱨᱛᱤ ᱨᱮᱱ ᱦᱚᱲ ᱤᱱᱟᱹ ᱵᱟᱭᱵᱮᱞ ᱜᱮ ᱛᱮᱦᱮᱧ ᱵᱚᱱ ᱯᱟᱲᱦᱟᱣᱮᱫ ᱠᱟᱱᱟ᱾ ᱥᱟᱱᱟᱢ ᱠᱚᱣᱟᱜ ᱵᱟᱭᱵᱮᱞ ᱫᱚ ᱢᱤᱫ ᱜᱮᱛᱟ ᱵᱚᱱᱟ, ᱮᱠᱮᱱ ᱨᱳᱢᱟᱱ ᱠᱮᱛᱷᱚᱞᱤᱠ ᱠᱚᱣᱟᱜ ᱛᱷᱚᱲᱟ ᱜᱟᱱ ᱡᱩᱫᱟᱹ ᱜᱮᱭᱟ ᱟᱵᱚ ᱠᱚᱣᱟᱜ ᱵᱟᱭᱵᱮᱞ ᱠᱷᱚᱱ ᱫᱚ, ᱟᱨ ᱵᱟᱝᱠᱷᱟᱱ ᱥᱟᱱᱟᱢ ᱠᱚᱣᱟᱜ ᱵᱟᱭᱵᱮᱞ ᱫᱚ ᱢᱤᱫ ᱜᱮᱛᱟ ᱵᱚᱱᱟ᱾ ᱢᱤᱫ ᱵᱤᱥᱣᱟᱹᱥ ᱟᱨ ᱢᱤᱫ ᱯᱟᱹᱛᱭᱟᱹᱣ, ᱢᱤᱫ ᱵᱟᱭᱵᱮᱞ ᱟᱨ ᱢᱤᱫ ᱤᱥᱥᱚᱨ᱾ ᱤᱱᱤ ᱤᱥᱥᱚᱨ ᱜᱮ ᱥᱟᱱᱟᱢ ᱠᱚ ᱛᱮᱦᱮᱧ ᱵᱚᱱ ᱰᱚᱵᱚᱜ ᱟᱨ ᱵᱚᱱ ᱥᱮᱵᱟᱣᱟᱭ ᱠᱟᱱᱟ᱾ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱟᱭᱢᱟ ᱵᱚᱱ ᱪᱮᱫ ᱠᱮᱫᱟ ᱛᱮᱦᱮᱧ᱾ ᱯᱟᱥᱮᱡ ᱟᱫᱚᱢ ᱠᱚᱫᱚ ᱵᱟᱵᱚᱱ ᱟᱸᱡᱚᱢ ᱵᱟᱲᱟ ᱟᱠᱟᱫ ᱛᱟᱦᱮᱸ ᱠᱟᱱᱟ ᱱᱚᱣᱟ ᱵᱟᱭᱵᱮᱞ ᱨᱮᱭᱟᱜ ᱵᱷᱤᱛᱨᱤ ᱠᱟᱛᱷᱟ ᱠᱚᱫᱚ᱾ ᱟᱫᱚᱧ ᱞᱟᱹᱭ ᱯᱚᱥᱟᱜ ᱟᱫ ᱵᱚᱱᱟ ᱛᱮᱦᱮᱧ ᱵᱟᱭᱵᱮᱞ ᱨᱮ ᱵᱷᱤᱛᱨᱤ ᱠᱟᱛᱷᱟ ᱠᱚ, ᱡᱮᱢᱚᱱ ᱱᱚᱣᱟ ᱠᱚ ᱫᱤᱥᱟᱹ ᱠᱟᱛᱟ ᱵᱚᱱ ᱯᱮ, ᱫᱤᱥᱟᱹ ᱫᱚᱦᱚᱭ ᱛᱟᱵᱚᱱ ᱯᱮ᱾ ᱟᱨ ᱟᱵᱚ ᱠᱚᱨᱮᱱ ᱜᱤᱫᱽᱨᱟᱹ ᱠᱚᱦᱚᱸ ᱡᱮᱢᱚᱱ ᱵᱚᱱ ᱞᱟᱹᱭ ᱟᱠᱚ, ᱟᱨ ᱚᱱᱠᱟᱛᱮ ᱩᱱᱠᱩ ᱦᱚᱸ ᱢᱟᱹᱥᱤ ᱨᱮᱠᱚ ᱦᱟᱨᱟᱜ ᱟᱠᱚ, ᱵᱩᱨᱩᱜᱼᱟ᱾ ᱵᱚᱭᱦᱟ ᱟᱨ ᱢᱤᱥᱨᱟ, ᱟᱵᱚ ᱫᱚ ᱢᱩᱪᱟᱹᱫ ᱫᱤᱱ ᱨᱮ ᱢᱮᱱᱟᱜ ᱵᱚᱱᱟ᱾ ᱥᱚᱥᱛᱚᱨ ᱟᱵᱚ ᱟᱹᱰᱤ ᱯᱟᱲᱦᱟᱣ ᱞᱮᱠ ᱠᱟᱱ ᱛᱟᱵᱚᱱᱟ᱾